ᱛᱮᱫᱚ᱾ ᱭᱟ ᱢᱚᱠᱨᱟ, ᱪᱮᱫ ᱮᱢ ᱞᱟᱹᱭᱟ? ᱦᱮᱸ᱾ ᱟᱢ ᱟᱹᱰᱤ ᱢᱮᱱᱴᱟᱞ ᱦᱚᱲ ᱠᱟᱱᱟᱢ᱾ ᱢᱮᱱᱴᱟᱞ? ᱭᱟ, ᱦᱚᱞᱟ ᱨᱮ ᱟᱯᱮ ᱫᱤᱥᱚᱢᱤᱧ ᱦᱮᱡ ᱟᱠᱟᱱᱟ, ᱦᱮᱸ? ᱦᱮᱸ, ᱦᱮᱡ ᱟᱠᱟᱱᱟᱢ᱾ ᱥᱮᱛᱟᱜ ᱪᱮᱫ ᱠᱚ ᱪᱤᱠᱟᱹᱭᱟ? ᱥᱮᱛᱟᱜ ᱪᱮᱫ ᱠᱚ ᱪᱤᱠᱟᱹᱭᱟ? ᱥᱮᱛᱟᱜ ᱫᱮᱭᱟ ᱵᱟᱝᱟ, ᱥᱮᱛᱟᱜ᱾ ᱚᱦᱚ, ᱥᱮᱛᱟᱜ ᱪᱮᱫ ᱠᱚ ᱪᱤᱠᱟᱹᱭᱟ? ᱭᱟ, ᱥᱮᱛᱟᱜ ᱫᱚ ᱟᱨ ᱪᱮᱫ ᱮᱢ ᱪᱤᱠᱟᱹᱭᱟ? ᱫᱟᱹᱛᱟᱹᱱᱤ ᱠᱚ ᱥᱟᱵ ᱵᱟᱲᱟ ᱠᱟᱛᱮ ᱜᱟᱰᱟ ᱥᱮᱱᱮᱢ ᱪᱟᱞᱟᱜᱼᱟ᱾ ᱴᱷᱤᱠᱮᱢ ᱵᱟᱲᱟᱭᱟ᱾ ᱭᱟ, ᱤᱧ ᱡᱮ ᱱᱚᱰᱮ ᱴᱟᱺᱰᱤ ᱡᱚᱝ ᱩᱥᱩᱨ ᱠᱟᱹᱫᱤᱧᱟ, ᱵᱩᱡᱷᱟᱹᱣ? ᱢᱟᱱᱮ, ᱟᱨ ᱢᱤᱫ ᱜᱷᱟᱹᱲᱤᱡ ᱠᱷᱟᱱ ᱜᱮ ᱱᱚᱣᱟ ᱜᱟᱢᱪᱷᱟ ᱨᱮᱜᱮᱧ ᱯᱩᱨᱟᱹᱧ ᱪᱤᱰᱨᱩᱜ ᱠᱟᱱᱟ᱾ ᱢᱟᱱᱮ, ᱯᱩᱨᱟᱹᱢ ᱯᱚᱴᱚᱢ ᱩᱛᱟᱹᱨᱟ᱾ ᱭᱟ, ᱜᱟᱰᱟ ᱚᱠᱟᱨᱮ, ᱪᱮᱫ ᱚᱠᱟᱨᱮ, ᱠᱟᱹᱴᱤᱡ ᱤᱡ ᱡᱚᱝ ᱡᱟᱭᱜᱟ ᱠᱚ ᱫᱮᱠᱷᱟᱣᱟᱹᱧ ᱢᱮ᱾ ᱭᱟ, ᱟᱢ ᱫᱚ ᱥᱚᱡᱷᱮ ᱥᱮᱛᱟᱜ ᱛᱚᱨᱟ ᱵᱮᱨᱮᱫ ᱠᱟᱛᱮ ᱱᱚᱰᱮᱢ ᱫᱩᱢ ᱫᱩᱢᱮᱢ ᱫᱩᱲᱩᱵ ᱟᱠᱟᱱᱟ ᱛᱚᱵᱮ? ᱛᱚᱵᱮ, ᱟᱨ ᱟᱢ ᱭᱟ, ᱤᱧ ᱫᱚ ᱵᱟᱹᱧ ᱯᱷᱤᱴᱤᱝ ᱵᱟᱲᱟ ᱧᱚᱜ ᱞᱮᱱᱠᱷᱟᱱ ᱜᱟᱰᱟ ᱫᱚ ᱪᱤᱠᱟᱹᱧ ᱪᱟᱞᱟᱜᱼᱟ? ᱯᱷᱤᱴᱤᱝ ᱢᱟᱱᱮ ᱱᱚᱰᱮ ᱡᱟᱛᱨᱟ ᱧᱮᱧᱮᱞᱮᱢ ᱥᱮᱱᱚᱜ ᱠᱟᱱᱟ? ᱭᱟ, ᱡᱟᱛᱨᱟ ᱫᱚ ᱵᱟᱝᱟ, ᱜᱟᱰᱟ ᱞᱟᱴᱟ ᱤᱡ ᱡᱚᱝ ᱤᱧ ᱪᱟᱞᱟᱜᱼᱟ, ᱜᱚᱝᱠᱮ᱾ ᱮᱭ, ᱚᱱᱟ ᱵᱩᱴ ᱥᱩᱴ ᱟᱛᱮ? ᱢᱟᱱᱮ? ᱭᱟ, ᱵᱚᱨᱢᱩᱱᱰᱟ ᱵᱩᱴ ᱱᱚᱝᱠᱟ᱾ ᱭᱟ, ᱦᱤᱨᱳ ᱯᱨᱟ᱾ ᱤᱡ ᱡᱚᱝ ᱮᱢ ᱪᱟᱞᱟᱜᱼᱟ, ᱛᱤᱱᱟᱹᱜ ᱥᱴᱟᱭᱤᱞ ᱛᱮ ᱢᱤᱫᱴᱟᱝ᱾ ᱟᱯᱮ ᱥᱮᱱ ᱜᱮᱥᱮ, ᱟᱯᱮ ᱥᱮᱱ ᱜᱮᱥᱮ ᱵᱟᱡᱟᱨ ᱫᱤᱥᱚᱢ ᱯᱩᱨᱟᱹ ᱢᱟᱨᱵᱚᱞ ᱪᱟᱹᱴᱟᱹᱱᱤ ᱪᱮᱛᱟᱱ ᱨᱮ ᱵᱩᱴ ᱯᱮ ᱦᱚᱨᱚᱜᱟ᱾ ᱮᱠᱷᱮᱱ ᱟᱞᱮ ᱫᱚ ᱵᱷᱟᱹᱭ ᱵᱟᱝᱟ᱾ ᱚᱠᱟ ᱨᱮᱯᱮ ᱦᱚᱨᱚᱜᱟ? ᱟᱞᱮ ᱫᱚ ᱵᱩᱨᱩ ᱫᱤᱥᱚᱢ ᱦᱚᱲ᱾ ᱯᱟᱨᱠᱚᱢ ᱪᱮᱛᱟᱱ ᱨᱮᱞᱮ ᱦᱚᱨᱚᱜᱟ᱾ ᱚ, ᱯᱟᱨᱠᱚᱢ ᱪᱮᱛᱟᱱ ᱨᱮ? ᱮᱠᱫᱚᱢ ᱯᱟᱨᱠᱚᱢ ᱪᱮᱛᱟᱱ ᱨᱮ ᱪᱚᱜᱟ ᱠᱟᱛᱮᱱ ᱵᱩᱴ ᱞᱮ ᱦᱚᱨᱚᱜᱟ᱾ ᱤᱧ ᱞᱟᱹᱭ ᱪᱮᱫ ᱪᱚᱝ ᱵᱩᱨᱩ ᱫᱤᱥᱚᱢ ᱦᱚᱲ ᱵᱩᱨᱩ ᱪᱮᱛᱟᱱ ᱨᱮ ᱪᱚᱜᱟ ᱠᱟᱛᱮ᱾ ᱵᱟᱝ, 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 ᱵᱟᱝ᱾ ᱯᱟᱨᱠᱚᱢ ᱪᱮᱛᱟᱱ᱾ ᱯᱟᱨᱠᱚᱢ ᱪᱮᱛᱟᱱ ᱨᱮ᱾ ᱟᱪᱪᱷᱟ, ᱵᱟᱞᱟᱝ ᱵᱤᱞᱚᱢᱟ, ᱦᱮᱸ? ᱟᱪᱪᱷᱟ, ᱜᱟᱰᱟ ᱥᱮᱫ ᱞᱟᱝ ᱪᱟᱞᱟᱜᱼᱟ᱾ ᱦᱮᱸ, ᱦᱟᱯᱮ᱾ ᱫᱟᱹᱛᱟᱹᱱᱤ, ᱫᱟᱹᱛᱟᱹᱱᱤ ᱛᱮᱞᱟᱝ ᱪᱟᱞᱟᱜᱼᱟ, ᱱᱚᱜᱼᱚᱭ ᱵᱨᱚᱥ ᱦᱮᱱᱟᱜ ᱛᱤᱧᱟᱹ᱾ ᱵᱨᱚᱥ? ᱭᱟ, ᱦᱳᱭ, ᱫᱟᱹᱛᱟᱹᱱᱤ ᱵᱟᱠᱷᱨᱟ᱾ ᱢᱟᱱᱮ, ᱡᱟᱦᱟᱸ ᱞᱩᱜᱽᱲᱤ ᱥᱟᱯᱷᱟ ᱞᱮᱠᱟ ᱵᱨᱚᱥ? ᱚᱱᱟ ᱯᱷᱚᱛᱚ ᱵᱨᱚᱥ? ᱤᱥ, ᱭᱟ, ᱯᱷᱚᱛᱚ ᱫᱚ ᱯᱷᱚᱛᱚ ᱜᱮ, ᱟᱫᱚ ᱞᱩᱜᱽᱲᱤ ᱥᱟᱯᱷᱟ ᱫᱚ ᱥᱚᱨᱯ ᱛᱮ ᱯᱷᱚᱛᱚᱜᱼᱟ᱾ ᱱᱚᱣᱟ ᱫᱚ ᱠᱚᱞᱜᱮᱴ ᱦᱮᱱᱟᱜᱼᱟ, ᱵᱩᱡᱷᱟᱹᱣ᱾ ᱭᱟ, ᱱᱚᱣᱟ ᱯᱞᱟᱥᱴᱤᱠ ᱛᱮ ᱟᱢᱟᱜ ᱰᱟᱴᱟᱢ ᱥᱟᱯᱷᱟᱭᱟ? ᱢᱟᱱᱮ, ᱛᱮᱦᱮᱧᱮᱢ ᱥᱟᱯᱷᱟᱭᱟ, ᱟᱨᱦᱚᱸ ᱱᱚᱣᱟᱢ ᱟᱹᱨᱩᱵ ᱯᱷᱟᱨᱪᱟ ᱠᱟᱛᱮᱱ ᱜᱟᱯᱟ ᱟᱨᱦᱚᱸ ᱚᱱᱟ ᱛᱮᱜᱮᱢ ᱦᱚᱴᱚᱨᱚᱜᱼᱟ ᱫᱩᱦᱲᱟ ᱰᱟᱴᱟ᱾ ᱟᱫᱚ ᱪᱮᱫ, ᱢᱮᱲᱦᱮᱫ ᱛᱤᱧ ᱥᱟᱯᱷᱟᱜᱼᱟ? ᱭᱟ, ᱟᱯᱮ ᱫᱚ ᱫᱤᱱ ᱦᱤᱞᱳᱜ ᱤᱱᱟᱹ ᱚᱸᱡᱽᱨᱟ ᱦᱟᱛ ᱛᱮᱜᱮ ᱯᱮ ᱥᱟᱯᱷᱟᱜ ᱠᱟᱱᱟ᱾ ᱭᱟ, ᱵᱟᱝᱟ ᱞᱮ ᱥᱟᱯᱷᱟ᱾ ᱟᱞᱮ ᱫᱚ ᱫᱤᱱ ᱦᱤᱞᱳᱜ ᱢᱤᱢᱤᱫᱴᱟᱝ ᱱᱟᱣᱟ ᱱᱟᱣᱟ ᱫᱟᱹᱛᱟᱹᱱᱤ ᱛᱮ ᱫᱤᱱ ᱜᱮ ᱱᱟᱣᱟ ᱱᱟᱣᱟ ᱥᱴᱟᱭᱤᱞ ᱛᱮᱞᱮ ᱜᱟᱥᱟᱜ ᱠᱟᱱᱟ᱾ ᱦᱟᱱᱛᱮ ᱱᱟᱛᱮ᱾ ᱦᱮᱸ, ᱦᱮᱸ, ᱦᱮᱸ᱾ ᱮ ᱵᱟᱯ ᱨᱮ᱾ ᱟᱯᱮ ᱥᱟᱞᱟ ᱫᱚ ᱟᱯᱮ ᱩᱞᱴᱟᱹ ᱜᱮᱭᱟ ᱵᱟᱡᱟᱨ ᱫᱤᱥᱚᱢ ᱦᱚᱲ ᱫᱚ, ᱥᱚᱛᱚ ᱠᱟᱛᱷᱟᱧ ᱞᱟᱹᱭᱮᱜᱼᱟ᱾ ᱟᱞᱮ ᱞᱮ ᱩᱞᱴᱟᱹ ᱥᱮ ᱟᱯᱮ ᱯᱮ ᱩᱞᱴᱟᱹ? ᱟᱪᱪᱷᱟ, ᱚᱱᱟ ᱫᱚ ᱡᱟᱦᱟᱸ ᱟᱠᱟᱱ ᱜᱮ᱾ ᱴᱷᱤᱠ ᱜᱮᱭᱟ᱾ ᱫᱮᱞᱟ ᱜᱟᱰᱟ ᱥᱮᱱ ᱞᱟᱝ ᱪᱟᱞᱟᱣ ᱞᱮᱱ ᱜᱮ, ᱦᱮᱸ ᱥᱮ? ᱪᱚᱞᱚ, ᱪᱚᱞᱚ, ᱪᱚᱞᱚ᱾ ᱴᱮᱱᱥᱚᱱ ᱮᱢ ᱵᱩᱡᱷᱟᱹᱣᱟ ᱭᱟ᱾ ᱴᱮᱱᱥᱚᱱ ᱢᱟᱱᱮ? ᱟᱯᱮ ᱥᱮᱫᱟᱜ ᱦᱚᱨ ᱱᱚᱜᱼᱚᱭ ᱧᱮᱞ ᱢᱮ, ᱦᱮᱸ? ᱪᱮᱫ ᱤᱧ ᱞᱟᱹᱭᱟ, ᱱᱚᱣᱟ ᱛᱟᱞᱟ ᱨᱮ ᱢᱮᱱᱟᱜᱼᱟ, ᱱᱚᱣᱟ ᱪᱮᱫᱟᱜ ᱵᱟᱯᱮ ᱢᱟᱜ ᱥᱟᱯᱷᱟᱭᱮᱫᱼᱟ ᱢᱟᱥᱮ? ᱭᱟ, ᱱᱚᱣᱟ ᱟᱨᱦᱚᱸ ᱢᱟᱜᱟᱢ? ᱵᱟᱢ ᱢᱟᱜ ᱥᱟᱯᱷᱟᱭᱟ? ᱟᱢ ᱫᱩᱥᱮ ᱢᱤᱫᱴᱟᱝ ᱫᱟᱹᱣᱞᱤ ᱟᱹᱜᱩᱭ ᱢᱮ, ᱱᱤᱛ ᱜᱤᱧ ᱢᱟᱜ ᱥᱟᱯᱷᱟ ᱜᱚᱫ ᱠᱟᱜᱼᱟ᱾ ᱫᱟᱹᱣᱞᱤ ᱫᱚ ᱪᱮᱫ ᱭᱟ? ᱫᱟᱹᱣᱞᱤ ᱵᱟᱭ ᱵᱩᱡᱷᱟᱹᱣ ᱫᱟᱲᱮᱭᱟᱜ ᱠᱟᱱᱟ᱾ ᱭᱟ, ᱫᱟᱹᱣᱞᱤ ᱵᱟᱢ ᱵᱩᱡᱷᱟᱹᱣ, ᱱᱚᱜᱼᱚᱭ ᱫᱮᱠᱷᱚ, ᱢᱟᱜ ᱫᱚ ᱵᱟᱢ ᱵᱩᱡᱷᱟᱹᱣ ᱫᱟᱲᱮᱭᱟᱜᱼᱟ᱾ ᱢᱟᱱᱮ ᱵᱟᱹᱠᱷᱤᱭᱟᱹ ᱠᱟᱛᱷᱟᱢ ᱞᱟᱹᱭᱟ ᱠᱤ? ᱵᱟᱹᱠᱷᱤᱭᱟᱹ? ᱛᱚᱵᱮ ᱫᱚ ᱵᱩᱰᱤᱭᱟᱹ? ᱦᱤᱥ, ᱵᱩᱰᱤᱭᱟᱹ ᱦᱚᱸ ᱵᱟᱝᱟ᱾ ᱛᱚᱵᱮ ᱫᱚ ᱠᱟᱛᱟᱱ? ᱵᱟᱝᱟ, ᱠᱟᱛᱟᱱ ᱦᱚᱸ ᱵᱟᱝᱟ᱾ ᱛᱚᱵᱮ ᱪᱮᱫ, ᱠᱩᱰᱤ ᱛᱮ ᱟᱫᱚ ᱞᱟᱝ ᱢᱟᱜᱟ ᱱᱚᱰᱮ ᱫᱚ? ᱭᱟ, ᱠᱩᱰᱤ ᱦᱚᱸ ᱵᱟᱝᱟ, ᱠᱩᱰᱤ ᱢᱟ ᱦᱟᱥᱟᱢ ᱛᱟᱲᱟᱣᱟ᱾ ᱭᱟ, ᱧᱮᱞ ᱢᱮ, ᱦᱮᱸ, ᱱᱚᱜᱼᱚᱭ ᱡᱮ 2 ᱵᱤᱛᱟᱹ ᱜᱟᱱ, 2 ᱵᱤᱛᱟᱹ ᱜᱟᱱ, 2 ᱵᱤᱛᱟᱹ ᱜᱟᱱ? ᱦᱮᱸ, ᱱᱚᱝᱠᱟ ᱥᱟᱵᱟᱜ ᱛᱟᱦᱮᱱᱟ, ᱦᱮᱸ? ᱥᱟᱵᱟᱜ ᱛᱟᱦᱮᱱᱟ? ᱱᱚᱜᱼᱚᱭ ᱢᱟᱜ ᱠᱮᱫ, ᱱᱚᱜᱼᱚᱭ᱾ ᱱᱚᱣᱟ ᱢᱟᱜ, ᱳ, ᱭᱟ, ᱠᱟᱹᱴᱨᱤ ᱠᱟᱛᱷᱟᱢ ᱞᱟᱹᱭᱟ ᱯᱟᱞᱮ? ᱭᱟ, ᱠᱟᱹᱴᱨᱤ ᱠᱟᱛᱷᱟ? ᱠᱟᱹᱴᱨᱤ, ᱠᱟᱹᱴᱨᱤ, ᱴᱷᱤᱠᱮᱢ ᱞᱟᱹᱭ ᱠᱮᱜᱼᱟ, ᱠᱟᱹᱴᱨᱤ᱾ ᱭᱟ, ᱪᱮᱫ ᱠᱟᱹᱴᱨᱤ ᱵᱟ? ᱤᱧ ᱫᱚ ᱪᱮᱫ ᱤᱧ ᱞᱟᱹᱭ ᱠᱮᱜᱼᱟ? ᱫᱟᱹᱣᱞᱤ᱾ ᱫᱟᱹᱣᱞᱤ᱾ ᱚᱦᱚ, ᱚᱱᱟ ᱠᱟᱛᱷᱟ ᱠᱟᱹᱴᱤᱡ ᱩᱞᱴᱟᱹ ᱧᱚᱜ ᱜᱮᱭᱟ, ᱩᱞᱴᱟᱹ ᱧᱚᱜ ᱜᱮᱭᱟ, ᱱᱚᱛᱮᱱᱟᱜ ᱥᱤᱥᱴᱮᱢ ᱠᱟᱹᱴᱤᱡ ᱩᱞᱴᱟᱹ ᱜᱮᱭᱟ᱾ ᱟᱯᱮ ᱵᱷᱮᱜᱟᱨ ᱧᱚᱜ ᱜᱮᱭᱟ ᱯᱮ ᱨᱚᱲᱟ ᱭᱟ᱾ ᱦᱳᱭ, ᱦᱳᱭ, ᱴᱷᱤᱠ, ᱴᱷᱤᱠ᱾ ᱟᱞᱮ ᱱᱚᱛᱮᱱ ᱦᱚᱲ ᱫᱚ ᱟᱯᱮᱭᱟᱜ ᱨᱚᱲ ᱠᱚᱫᱚ ᱵᱟᱞᱮ ᱵᱩᱡᱷᱟᱹᱣᱟ ᱮᱱᱠᱷᱟᱱ ᱫᱚ᱾ ᱭᱟ, ᱪᱤᱞᱤᱭᱟᱢ ᱧᱮᱞ ᱧᱟᱢᱮ ᱠᱟᱱᱟ? ᱪᱤᱞᱤ ᱪᱮᱬᱮ ᱠᱟᱱᱟᱭ ᱭᱟ ᱱᱩᱭ ᱫᱚ? ᱱᱩᱭ ᱫᱚ ᱠᱤᱥᱱᱤ ᱠᱟᱱᱟᱭ᱾ ᱠᱤᱥᱱᱤ ᱥᱮ? ᱠᱤᱥᱱᱤ ᱪᱮᱬᱮ᱾ ᱪᱮᱫ ᱪᱤᱠᱟᱹᱭᱮᱱᱟ? ᱫᱚᱥᱮ ᱦᱩᱴᱟᱹᱲ ᱢᱤᱫᱴᱟᱝ ᱧᱟᱢᱟᱹᱧ ᱢᱮ, ᱱᱚᱰᱮᱧ ᱪᱟᱯᱟᱫ ᱜᱚᱡ ᱜᱚᱫ ᱠᱟᱭᱟ ᱱᱚᱰᱮ᱾ ᱦᱩᱴᱟᱹᱲ? ᱟᱹᱜᱩᱭ ᱛᱟᱞᱟᱝ ᱢᱮᱥᱮ, ᱟᱹᱰᱤᱧ ᱡᱚᱥᱟ ᱵᱩᱡᱷᱟᱹᱣ᱾ ᱦᱩᱴᱟᱹᱲ ᱟᱹᱜᱩᱭ ᱢᱮ, ᱪᱟᱯᱟᱫ ᱜᱚᱡ ᱜᱚᱫ ᱠᱟᱹᱭᱟᱹᱧ᱾ ᱪᱟᱯᱟᱫ ᱛᱮᱢ ᱜᱚᱡᱮᱭᱟ? Oh no! ᱭᱟ, ᱦᱩᱴᱟᱹᱲ ᱪᱟᱯᱟᱫ, ᱚᱱᱟ ᱫᱚ ᱪᱮᱫ ᱮᱢ ᱞᱟᱹᱭᱟ? ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱦᱩᱴᱟᱹᱲ ᱢᱟᱱᱮ ᱪᱮᱫ? ᱪᱟᱯᱟᱫ ᱛᱮᱢ ᱜᱚᱡᱮᱭᱟ? ᱪᱟᱯᱟᱫ ᱛᱮᱫᱚ ᱠᱤᱥᱱᱤ ᱫᱚᱢ ᱜᱚᱡᱮᱭᱟ? ᱭᱟ, ᱟᱸᱡᱚᱢ ᱢᱮ, ᱟᱢ ᱵᱩᱨᱩ ᱫᱤᱥᱚᱢ ᱠᱚᱲᱟ, ᱦᱮᱸ? ᱤᱧ ᱦᱩᱭᱩᱜ ᱠᱟᱹᱱᱟᱹᱧ ᱵᱟᱹᱨᱯᱟᱫᱟ ᱵᱟᱡᱟᱨ ᱠᱚᱲᱟ, ᱦᱮᱸ? ᱚᱸᱰᱮ ᱵᱟᱢ ᱵᱩᱡᱷᱟᱹᱣ ᱫᱟᱲᱮᱭᱟᱜ ᱠᱟᱱ ᱛᱤᱧᱟ ᱠᱟᱛᱷᱟ, ᱤᱧ ᱫᱚ ᱪᱮᱫ ᱯᱷᱚᱨᱮᱱᱤᱧ ᱦᱮᱡ ᱟᱠᱟᱱᱟ ᱥᱮ? ᱭᱟ, ᱵᱟᱹᱨᱯᱟᱫᱟ ᱦᱚᱲ ᱠᱟᱹᱴᱤᱡ ᱵᱷᱮᱜᱟᱨ ᱫᱷᱟᱨᱟ ᱜᱮᱭᱟ ᱯᱮ ᱨᱚᱲᱟ᱾ ᱟᱞᱮ ᱱᱚᱣᱟ ᱵᱩᱨᱩ ᱫᱤᱥᱚᱢ ᱨᱮ ᱵᱩᱡᱷᱟᱹᱣ ᱞᱟᱹᱜᱤᱫ ᱢᱩᱥᱠᱤᱞ ᱛᱚᱵᱮ ᱪᱟᱵᱟᱭᱮᱱᱟ᱾ ᱪᱮᱫ ᱟᱠᱟᱨᱮᱢ ᱜᱚᱡᱮᱭᱟ ᱩᱱᱤ? ᱱᱚᱝᱠᱟ ᱱᱚᱣᱟ ᱦᱟᱥᱟ ᱨᱮᱱᱟᱜ ᱢᱤᱫᱴᱟᱝ ᱱᱤᱱ ᱢᱟᱨᱟᱝᱟ᱾ ᱭᱟ, ᱚᱱᱟ ᱫᱚ ᱰᱷᱮᱞᱟᱠ᱾ ᱚᱦᱚ, ᱚᱱᱟ ᱜᱮ ᱛᱚᱵᱮ ᱦᱩᱴᱟᱹᱲ ᱫᱚᱢ ᱞᱟᱹᱭᱮᱜᱼᱟ? ᱚ, ᱚᱱᱟ ᱫᱚ ᱰᱷᱮᱞᱟᱠ᱾ ᱭᱟ, ᱚᱱᱟ ᱫᱚ ᱰᱷᱮᱞᱟᱠ ᱠᱟᱱᱟ᱾ ᱢᱟᱱᱮ, ᱱᱚᱜᱼᱚᱭ ᱦᱟᱥᱟ ᱨᱮᱱᱟᱜ, ᱦᱮᱸ? ᱦᱚᱸ, ᱦᱟᱥᱟ ᱨᱮᱱᱟᱜ ᱰᱷᱩᱢᱵᱟᱹᱜ ᱛᱮ᱾ ᱰᱷᱩᱢᱵᱟᱹᱜ ᱛᱮ ᱱᱚᱜᱼᱚᱭ ᱰᱷᱩᱢᱵᱟᱹᱜ ᱛᱮ᱾ ᱪᱮᱫ ᱚᱱᱟ ᱫᱚ? ᱚᱱᱟ ᱫᱚ ᱰᱷᱮᱞᱟᱠ ᱵᱚ ᱢᱮᱛᱟᱜᱼᱟ᱾ ᱟᱪᱪᱷᱟ, ᱰᱷᱮᱞᱟᱠ᱾ ᱛᱟᱯᱚᱨᱮ ᱱᱚᱜᱼᱚᱭ ᱪᱮᱫ ᱟᱫᱚ ᱦᱩᱭᱱᱟ? ᱱᱚᱣᱟ ᱫᱚ ᱫᱟᱹᱨᱩᱲ᱾ ᱩᱱᱤᱧ ᱫᱟᱹᱨᱩᱲ ᱠᱮᱫᱮᱭᱟ᱾ ᱱᱚᱣᱟ ᱫᱚᱢ ᱫᱟᱹᱨᱩᱲ ᱠᱮᱫᱮᱭᱟ? ᱛᱟᱯᱚᱨᱮᱧ ᱜᱚᱡ ᱠᱮᱫᱮᱭᱟ᱾ ᱛᱟᱯᱚᱨᱮᱢ ᱜᱚᱡᱮᱭᱟ ᱥᱮ ᱵᱟᱭ ᱜᱚᱡᱚᱜᱼᱟ, ᱚᱱᱟ ᱫᱚ ᱰᱷᱮᱞᱟᱠ ᱛᱮᱧ ᱫᱟᱹᱨᱩᱲ ᱠᱮᱫᱮᱭᱟ᱾ ᱰᱷᱮᱞᱟᱠ ᱛᱮᱢ ᱫᱟᱹᱨᱩᱲᱮᱭᱟ᱾ ᱤᱧ ᱫᱩᱧ ᱞᱟᱹᱭ ᱠᱮᱜᱼᱟ, ᱦᱩᱴᱟᱹᱲ ᱛᱮᱧ ᱪᱟᱯᱟᱫᱮᱭᱟ᱾ ᱭᱟ, ᱚᱱᱠᱟᱱᱟᱜ ᱠᱟᱛᱷᱟ ᱠᱚᱫᱚ ᱱᱚᱣᱟ ᱵᱩᱨᱩ ᱫᱤᱥᱚᱢ ᱨᱮᱫᱚ ᱵᱟᱠᱚ ᱵᱩᱡᱷᱟᱹᱣ ᱛᱟᱞᱟᱝᱟ᱾ ᱤᱧᱤᱧ ᱴᱷᱤᱠᱟᱹ ᱠᱮᱜᱼᱟ, ᱟᱯᱮᱭᱟᱜ ᱥᱤᱥᱴᱮᱢ ᱠᱟᱹᱴᱤᱡ ᱩᱞᱴᱟᱹ ᱜᱮᱭᱟ, ᱦᱮᱸᱥᱮ? ᱟᱫᱚ ᱯᱷᱟᱭᱱᱟᱞ ᱯᱟᱹᱛᱭᱟᱹᱜ ᱢᱮ, ᱩᱞᱴᱟᱹ ᱧᱚᱜ ᱜᱮᱭᱟ ᱥᱮ? ᱮᱭ, ᱦᱟᱯᱮ, ᱜᱚᱰ ᱜᱚᱰᱮᱱ ᱛᱤᱧᱟ ᱞᱟᱡ, ᱦᱮᱸ? ᱜᱚᱰ ᱜᱚᱰᱮᱱ ᱛᱟᱢᱟ? ᱦᱳᱭ, ᱴᱟᱺᱰᱤ ᱤᱧ ᱪᱟᱞᱟᱣ ᱞᱮᱱ ᱜᱮ᱾ ᱢᱟ, ᱦᱮᱸ? ᱴᱷᱤᱠ ᱜᱮᱭᱟ, ᱥᱤᱨᱤᱭᱟᱥ, ᱥᱤᱨᱤᱭᱟᱥ ᱯᱟᱹᱛᱭᱟᱹᱜ᱾ ᱴᱟᱺᱰᱤ ᱫᱚ ᱪᱮᱫ ᱭᱟ? ᱟᱨ ᱦᱮᱸᱭᱟ, ᱵᱟᱭ ᱢᱟᱱᱮ ᱡᱟᱦᱟᱸ ᱵᱤᱞᱟᱹᱛ ᱴᱟᱺᱰᱤ, ᱚᱱᱟ ᱠᱟᱛᱷᱟ? ᱟᱫᱚ ᱪᱟᱞᱟᱣ ᱠᱟᱛᱮᱢ ᱩᱭᱩᱝ ᱤᱧᱟ ᱥᱮ ᱪᱮᱫ? ᱤᱡ ᱡᱚᱝ ᱭᱟ᱾ ᱚᱦᱚ, ᱭᱟ, ᱤᱡ ᱡᱚᱝ ᱫᱚ ᱟᱯᱮ ᱫᱚ ᱴᱟᱺᱰᱤ ᱯᱮ ᱢᱮᱛᱟᱜᱼᱟ? ᱭᱟ, ᱚᱱᱟ ᱫᱚ ᱟᱞᱮ ᱫᱚ ᱤᱡ ᱡᱚᱝ ᱞᱮ ᱢᱮᱛᱟᱜᱼᱟ᱾ ᱡᱟᱦᱟᱸ ᱠᱟᱱ ᱜᱮ, ᱵᱟᱹᱧ ᱵᱩᱡᱷᱟᱹᱣ ᱦᱚᱪᱚ ᱫᱟᱲᱮᱭᱟᱢᱟ, ᱢᱟ, ᱱᱤᱱᱟᱹᱜ ᱤᱧ ᱴᱷᱤᱠᱟᱹ ᱠᱮᱜᱼᱟ, ᱥᱤᱥᱴᱮᱢ ᱩᱞᱴᱟᱹ ᱜᱮ ᱛᱟᱯᱮᱭᱟ᱾ ᱟᱢ ᱚᱱᱠᱟ ᱠᱚᱸᱫᱟ ᱠᱩᱸᱫᱤ ᱞᱮᱠᱟ ᱵᱩᱡᱷᱟᱹᱣ ᱦᱩᱭᱟᱹᱧᱟ ᱮᱱᱛᱮ᱾ ᱴᱷᱤᱠ ᱜᱮᱭᱟ, ᱴᱷᱤᱠ ᱜᱮᱭᱟ, ᱫᱩ, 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 ᱪᱟᱞᱟᱜ ᱢᱮ, ᱤᱧᱟᱹᱜ ᱠᱟᱛᱷᱟ ᱤᱧᱤᱧ ᱵᱮᱵᱚᱥᱛᱷᱟᱭᱟ᱾ ᱤᱥ, ᱟᱹᱰᱤ ᱡᱷᱟᱠᱟᱥ ᱠᱩᱲᱤ ᱫᱮᱭᱟ᱾ ᱱᱚᱜᱼᱚᱭ ᱱᱚᱝᱠᱟ ᱯᱟᱨᱟ ᱵᱩᱨᱩ ᱫᱤᱥᱚᱢ ᱠᱩᱲᱤ ᱠᱚᱢ ᱧᱮᱞ ᱠᱚ ᱠᱷᱟᱱ ᱫᱚ ᱱᱚᱰᱮ ᱜᱮ ᱵᱟᱯᱞᱟ ᱥᱟᱱᱟᱢᱟ᱾ ᱟᱹᱰᱤ ᱪᱚᱨᱚᱠ ᱠᱩᱲᱤ ᱫᱚ, ᱨᱚᱯᱚᱲ ᱠᱤᱱᱟᱹᱧ ᱥᱮ ᱪᱮᱫ? ᱭᱟ, ᱱᱟᱛᱮ ᱟᱨᱦᱚᱸ ᱞᱟᱡ ᱜᱚᱲᱵᱚᱲᱚᱜ ᱠᱟᱱ ᱛᱤᱧᱟ, ᱤᱡ ᱡᱚᱝ ᱩᱥᱩᱨᱤᱧ ᱠᱟᱱᱟ᱾ ᱛᱤᱱᱨᱤᱧ ᱨᱚᱯᱚᱲ ᱠᱤᱱᱟ, ᱛᱤᱱᱨᱤᱧ ᱤᱡᱟ? ᱤᱥ, ᱤᱡ ᱡᱚᱝ ᱢᱟ ᱩᱥᱩᱨᱤᱧ ᱠᱟᱱᱟ᱾ ᱭᱟ, ᱚᱠᱟᱨᱤᱧ ᱤᱡᱟ? ᱟᱞᱮ ᱥᱮᱫ ᱢᱟ ᱠᱩᱲᱤ ᱠᱚᱞᱮ ᱧᱮᱞ ᱠᱚ ᱠᱷᱟᱱ ᱞᱟᱡᱟᱣ ᱛᱮ ᱞᱟᱴᱟ ᱫᱷᱟᱨᱮ ᱞᱮ ᱵᱚᱞᱚᱱ ᱛᱟᱦᱮᱸᱜᱼᱟ᱾ ᱟᱫᱚ ᱞᱟᱴᱟ ᱥᱮᱫ ᱨᱮᱞᱮ ᱤᱡᱟ᱾ ᱱᱚᱛᱮ ᱢᱟ ᱦᱟᱹᱱᱤ ᱞᱟᱹᱭᱟᱫᱤᱧᱟᱭ ᱢᱚᱠᱨᱟ ᱡᱮ ᱟᱞᱮ ᱥᱮᱫ ᱫᱚ ᱥᱤᱥᱴᱮᱢ ᱡᱚᱛᱚ ᱩᱞᱴᱟᱹ ᱜᱮᱭᱟ᱾ ᱢᱮᱱ ᱫᱚ ᱠᱩᱲᱤ ᱠᱤᱱ ᱦᱤᱡᱩᱜ ᱠᱟᱱᱟ, ᱛᱚ ᱞᱟᱴᱟ ᱫᱚ ᱵᱟᱝ ᱪᱟᱞᱟᱣ ᱦᱩᱭᱟᱹᱧᱟ, ᱟᱹᱠᱤᱱ ᱢᱟᱲᱟᱝ ᱨᱮᱜᱮᱧ ᱤᱡᱟ᱾ ᱢᱟᱱᱮ ᱥᱤᱥᱴᱮᱢ ᱩᱞᱴᱟᱹ ᱜᱮᱭᱟ ᱥᱮ, ᱟᱹᱠᱤᱱ ᱢᱟᱲᱟᱝ ᱨᱮ ᱤᱡ ᱦᱩᱭᱩᱜᱼᱟ, ᱚᱱᱟ ᱛᱟᱠᱚ ᱯᱟᱞᱮ ᱥᱤᱥᱴᱮᱢ᱾ ᱦᱟᱯᱮ ᱦᱟᱯᱮ, ᱟᱞᱮ ᱥᱮᱫ ᱫᱚ ᱞᱟᱴᱟ ᱥᱮᱫ ᱞᱮ ᱵᱚᱞᱚᱱᱟ, ᱱᱚᱛᱮ ᱨᱮᱫᱚ ᱞᱟᱴᱟ ᱫᱚ ᱵᱟᱝᱟ, ᱟᱠᱚ ᱥᱮᱫ ᱨᱮ ᱤᱡ ᱦᱩᱭᱩᱜᱼᱟ᱾ ᱥᱤᱥᱴᱮᱢ ᱩᱞᱴᱟᱹ ᱜᱮᱭᱟ᱾ ᱴᱷᱤᱠ ᱴᱷᱤᱠ, ᱦᱟᱯᱮᱧ ᱪᱟᱞᱟᱣ ᱞᱮᱱ ᱜᱮ ᱛᱚᱵᱮ᱾ No, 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 no. ᱮᱱᱟ, ᱱᱩᱭ ᱠᱚᱲᱟ ᱫᱚ ᱚᱠᱟ ᱨᱤᱱᱤᱡ? ᱞᱟᱡᱟᱣ ᱦᱚᱸ ᱵᱟᱭ ᱞᱟᱡᱟᱜ ᱠᱟᱱᱟ, ᱚᱠᱟ ᱞᱮᱠᱟᱭ ᱫᱩᱲᱩᱵ ᱟᱠᱟᱱᱟ ᱤᱡ ᱡᱚᱝ᱾ ᱪᱷᱤ, ᱟᱞᱚᱢ ᱠᱚᱭᱟ, ᱤᱧ ᱫᱚ ᱫᱚᱢᱮ ᱞᱟᱡᱟᱣ ᱜᱤᱧ ᱵᱩᱡᱷᱟᱹᱣᱮᱫᱼᱟ᱾ ᱱᱩᱭ ᱫᱚ ᱢᱟᱱᱮ ᱟᱹᱛᱩ ᱫᱤᱥᱚᱢ ᱨᱤᱱᱤᱡ ᱫᱚ ᱵᱟᱝ ᱠᱟᱱᱟ, ᱟᱵᱚ ᱴᱷᱮᱱ ᱨᱤᱱᱤᱡ ᱫᱚ᱾ ᱚᱦᱚᱸ, ᱵᱟᱡᱟᱨ ᱫᱤᱥᱚᱢ ᱨᱮ ᱞᱮᱠᱟ ᱧᱮᱞᱚᱜ ᱠᱟᱱᱟ᱾ ᱟᱨ ᱵᱟᱡᱟᱨ ᱫᱤᱥᱚᱢ ᱦᱚᱲ ᱥᱮ ᱞᱟᱡᱟᱣ ᱦᱚᱸ ᱵᱟᱠᱚ ᱞᱟᱡᱟᱜᱼᱟ, ᱵᱟᱲᱟᱭᱟᱢ? ᱪᱷᱤ, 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 ᱚᱱᱟ ᱴᱨᱮᱱ ᱥᱚᱲᱚᱠ ᱫᱷᱟᱨᱮ ᱠᱚᱨᱮ ᱤᱡ ᱡᱚᱝ ᱠᱚ ᱫᱩᱲᱩᱵ ᱠᱚᱜᱼᱟ᱾ ᱵᱟᱠᱷᱟᱱ ᱴᱨᱮᱱ ᱜᱟᱹᱰᱤ ᱥᱟᱰᱮᱭᱟ, ᱫᱩᱲᱩᱵ ᱠᱚᱜ ᱜᱮᱭᱟ ᱠᱚ᱾ ᱫᱮ ᱵᱟᱠᱷᱟᱱ ᱜᱟᱹᱰᱤ ᱥᱟᱰᱮ ᱛᱮ ᱠᱚ ᱵᱮᱨᱮᱫᱼᱟ, ᱞᱟᱡᱟᱜ ᱟᱠᱚ᱾ ᱪᱷᱤ, ᱪᱷᱤ, ᱚᱱᱟ ᱫᱚ ᱟᱞᱚᱢ ᱟᱥᱟᱜᱼᱟ᱾ ᱵᱟᱢ ᱧᱮᱞᱮ ᱠᱟᱱᱟ ᱚᱠᱟ ᱞᱮᱠᱟ ᱠᱚᱠᱞᱚ ᱞᱮᱠᱟ ᱠᱚᱭᱚᱜ ᱠᱟᱛᱮ ᱞᱟᱸᱫᱟᱭᱮᱜᱼᱟ? ᱢᱚᱴᱷᱮ ᱟᱞᱚᱢ ᱠᱚᱭᱚᱜ, ᱤᱧ ᱫᱚ ᱫᱚᱢᱮ ᱞᱟᱡᱟᱣ ᱜᱤᱧ ᱵᱩᱡᱷᱟᱹᱣᱮᱫᱼᱟ᱾ ᱪᱷᱤ᱾ ᱪᱷᱤ, ᱫᱚᱢᱮ ᱥᱚ ᱠᱟᱱᱟ᱾ ᱪᱚᱞᱚ ᱥᱮ, ᱱᱚᱛᱮ ᱱᱚᱣᱟ ᱦᱚᱨ ᱛᱮᱫᱚ ᱞᱟᱝ ᱵᱟᱝ, ᱦᱟᱱᱟ ᱦᱚᱨ ᱛᱮᱞᱟᱝ ᱪᱟᱞᱟᱜᱼᱟ᱾ ᱪᱚᱞᱚ ᱛᱚᱵᱮ᱾ ᱦᱤᱡᱩᱜ ᱢᱮ ᱞᱚᱜᱚᱱ, ᱪᱷᱤ, ᱤᱧ ᱫᱚ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱤᱭᱟᱹ ᱠᱤᱱ ᱠᱩᱥᱤ ᱩᱛᱟᱹᱨ ᱮᱱᱟ ᱪᱮᱫ ᱪᱚᱝ, ᱤᱧ ᱧᱮᱞ ᱛᱮᱠᱤᱱ ᱞᱟᱸᱫᱟ ᱠᱮᱫ ᱫᱚ᱾ ᱱᱩᱱ ᱪᱚᱨᱚᱠ ᱵᱩᱨᱩ ᱫᱤᱥᱚᱢ ᱠᱩᱲᱤ ᱡᱩᱫᱤ ᱠᱤᱱ ᱯᱚᱴᱟᱣ ᱩᱛᱟᱹᱨᱚᱜᱼᱟ, ᱛᱚᱵᱮ ᱤᱧᱟᱹᱜ ᱞᱟᱭᱤᱯᱷ ᱫᱚ ᱪᱮᱧᱡᱽ ᱩᱛᱟᱹᱨᱚᱜᱼᱟ᱾ ᱦᱟᱯᱮ, ᱤᱧ ᱧᱮᱞᱛᱮ ᱢᱤᱫ ᱫᱷᱟᱨᱮ ᱠᱤᱱ ᱥᱮᱱ ᱮᱱᱟ᱾ ᱩᱱᱠᱤᱱ ᱠᱤᱱ ᱮᱸᱰᱟ ᱤᱧ ᱠᱟᱱᱟ ᱪᱮᱫ ᱪᱚᱝ᱾ ᱱᱤᱛᱚᱜ ᱤᱧ ᱥᱮᱱᱚᱜᱼᱟ, ᱟᱹᱠᱤᱱ ᱢᱟᱲᱟᱝ ᱨᱮ ᱤᱡ ᱡᱚᱝ ᱤᱧ ᱫᱩᱲᱩᱵᱼᱟ, ᱤᱱᱟᱹ ᱠᱷᱟᱱ ᱟᱨᱦᱚᱸ ᱠᱤᱱ ᱠᱩᱥᱤᱭᱟᱜᱼᱟ, ᱟᱨᱦᱚᱸ ᱠᱤᱱ ᱞᱟᱸᱫᱟᱭᱟ, ᱛᱟᱹᱦᱩ ᱠᱤᱱ ᱯᱚᱴᱟᱣ ᱩᱛᱟᱹᱨᱚᱜᱼᱟ᱾ ᱦᱟᱯᱮᱧ ᱯᱟᱸᱡᱟ ᱞᱮᱠᱤᱱ ᱜᱮ᱾